ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱱᱟᱜ ᱟᱞᱮ ᱟᱹᱛᱩ ᱪᱩᱣᱟᱹᱯᱟᱹᱲᱤ ᱨᱮᱱᱟᱜ ᱥᱯᱳᱨᱴᱥ ᱯᱨᱳᱜᱨᱟᱢ ᱦᱩᱭᱩᱜ ᱠᱟᱱᱟ᱾ ᱫᱮᱞᱟ ᱵᱚᱱ, ᱱᱚᱣᱟ ᱥᱯᱳᱨᱴᱥ ᱯᱨᱳᱜᱨᱟᱢ ᱫᱚ ᱱᱟᱜ ᱟᱹᱰᱤ ᱥᱩᱯᱟᱨ ᱫᱷᱟᱢᱟᱠᱟ ᱠᱷᱮᱞ ᱜᱮ ᱱᱟᱜ ᱦᱮᱱᱟᱜᱼᱟ᱾ ᱡᱟᱦᱟᱸᱭ ᱠᱚ ᱱᱚᱣᱟ ᱪᱮᱱᱮᱞ ᱨᱮ ᱡᱩᱫᱤ ᱵᱚᱱ ᱱᱟᱣᱟ ᱜᱮᱭᱟ, ᱮᱱᱠᱷᱟᱱ ᱪᱮᱱᱮᱞ ᱨᱮ ᱡᱩᱲᱟᱹᱜ ᱞᱟᱹᱜᱤᱫ ᱥᱟᱸᱜᱮ ᱥᱟᱝ ᱥᱟᱵᱥᱠᱨᱟᱭᱤᱵ ᱠᱟᱜ ᱢᱟ ᱟᱨ ᱞᱟᱭᱤᱠ, ᱥᱮᱭᱟᱨ, ᱠᱚᱢᱮᱱᱴ ᱫᱚ ᱱᱟᱜ ᱟᱞᱚ ᱵᱚ ᱦᱤᱲᱤᱧ ᱢᱟ᱾ ᱫᱮᱞᱟ ᱵᱚ ᱮᱱᱠᱷᱟᱱ ᱱᱚᱣᱟ ᱵᱷᱤᱰᱤᱭᱳ, ᱵᱞᱚᱜ ᱵᱷᱤᱰᱤᱭᱳ ᱫᱚᱵᱚ ᱮᱛᱚᱦᱚᱵ ᱩᱛᱟᱹᱨ ᱠᱟᱜ ᱢᱟ᱾ ᱱᱚᱣᱟ ᱮᱠᱮ ᱠᱞᱟᱵᱽ ᱪᱩᱣᱟᱹᱯᱟᱹᱲᱤ ᱚᱨᱜᱟᱱᱟᱭᱤᱡᱽ ᱡᱟᱦᱟᱸ ᱠᱚ ᱠᱚᱨᱟᱣᱮᱫᱼᱟ ᱱᱟᱜ, ᱱᱚᱣᱟ ᱥᱯᱳᱨᱴ ᱟᱹᱰᱤ ᱱᱟᱯᱟᱭ ᱜᱮ ᱱᱟᱜ᱾ ᱫᱮᱞᱟ ᱱᱚᱰᱮ᱾ ଯେଉଁମାନେ ପ୍ରଥମରୁ ଅଷ୍ଟମ ଶ୍ରେଣୀ ପର୍ଯ୍ୟନ୍ତ ପଢ଼ୁଥିବେ, ସେମାନେ ଭାଗ ନେଇପାରିବେ। ଶିଶୁ ବାଳକ ବାଳିକାମାନଙ୍କର ସାଧାରଣ ଜ୍ଞାନ, ଯେଉଁ ତା ପ୍ରଥମରୁ ଅଷ୍ଟମ ଶ୍ରେଣୀ ପର୍ଯ୍ୟନ୍ତ ପଢ଼ୁଥିବେ। 400 ମିଟର। ᱱᱚᱜᱼᱚ ᱱᱟ ᱠᱚ ᱡᱟᱦᱟᱸ ᱵᱚ ᱧᱮᱞᱮᱫᱼᱟ, ᱱᱚᱣᱟ ᱫᱚ ᱱᱟᱜ ᱡᱚᱛᱚ ᱯᱨᱟᱭᱤᱡᱽ ᱠᱟᱱᱟ, ᱯᱷᱮᱱ ᱜᱮ ᱱᱟᱜ᱾ ᱟᱨ ᱱᱚᱰᱮ ᱨᱤᱱ ᱡᱟᱦᱟᱱᱟᱜ ᱵᱚᱱ ᱧᱮᱞᱮᱫ ᱠᱤᱱᱟ, ᱱᱩᱠᱤᱱ ᱦᱚᱸ ᱱᱟᱜ ᱟᱵᱚᱨᱤᱱ ᱱᱮᱣᱛᱟ ᱯᱮᱲᱟ ᱠᱤᱱ ᱥᱮᱴᱮᱨ ᱩᱛᱟᱹᱨ ᱟᱠᱟᱱᱟ ᱱᱩᱠᱤᱱ ᱫᱚ ᱱᱟᱜ᱾ ᱫᱮᱞᱟ ᱵᱚ ᱟᱨᱦᱚᱸ ᱠᱤᱪᱷᱤ ᱰᱮᱨᱤ ᱠᱷᱟᱱ ᱜᱮ ᱱᱟᱜ ᱟᱨᱦᱚᱸ ᱱᱮᱣᱛᱟ ᱯᱮᱲᱟ ᱠᱚ ᱦᱤᱡᱩᱜᱼᱟ, ᱩᱱᱠᱩ ᱦᱚᱸ ᱱᱟᱜ ᱤᱧ ᱫᱮᱠᱷᱟᱣ ᱟᱵᱚᱱᱟ᱾ ᱟᱨ ᱱᱚᱰᱮ ᱡᱟᱦᱟᱸ ᱵᱚᱱ ᱧᱮᱞᱮᱫᱼᱟ, ᱱᱚᱣᱟ ᱦᱚᱸ ᱱᱟᱜ ᱯᱷᱮᱱ ᱜᱮ ᱱᱟᱜ ᱵᱟᱨᱭᱟ ᱫᱚᱦᱚ ᱟᱠᱟᱱᱟ᱾ ᱛᱚ ᱯᱨᱟᱭᱤᱡᱽ ᱠᱚᱫᱚ ᱟᱹᱰᱤ ᱱᱟᱯᱟᱭ ᱱᱟᱯᱟᱭ ᱯᱨᱟᱭᱤᱡᱽ ᱜᱮ ᱱᱟᱜ ᱫᱚᱦᱚ ᱟᱠᱟᱫᱼᱟ ᱵᱚ᱾ ᱫᱮᱞᱟ ᱵᱚ ᱮᱱᱠᱷᱟᱱ ᱦᱟᱱᱟ ᱜᱚᱰᱟ ᱥᱮᱫ ᱟᱨᱦᱚᱸᱧ ᱫᱮᱠᱷᱟᱣ ᱤᱫᱤᱭᱟᱵᱚᱱᱟ ᱱᱤᱛᱚᱜ ᱫᱚ᱾ ᱫᱮᱞᱟ ᱱᱚᱛᱮ ᱨᱮᱦᱚᱸ ᱟᱵᱚᱨᱮᱱ ᱮᱠ ᱮᱠ ᱠᱞᱚᱵᱽ ᱨᱮᱱ ᱠᱚᱲᱟ ᱱᱟᱜ ᱦᱮᱱᱟᱜ ᱠᱚᱣᱟ ᱛᱟᱵᱚᱱ᱾ ᱱᱩᱠᱩ ᱦᱚᱸ ᱱᱚᱣᱟ ᱵᱷᱤᱛᱨᱤ ᱨᱮᱱᱟᱜ ᱵᱩᱫᱽᱫᱷᱤ ᱯᱚᱨᱤᱠᱠᱷᱟ ᱪᱟᱹᱞᱩ ᱠᱟᱱᱟ ᱟᱨ ᱵᱟᱝ ᱥᱟᱫᱷᱟᱨᱚᱱ ᱜᱮᱭᱟᱱ ᱯᱚᱨᱤᱠᱠᱷᱟ ᱪᱟᱹᱞᱩ ᱠᱟᱱᱟ᱾ ᱱᱚᱰᱮᱱᱟᱜ ᱱᱩᱠᱩ ᱠᱚ ᱱᱚᱣᱟ ᱨᱮᱭᱟᱜ ᱫᱟᱭᱤᱛᱛᱚ ᱠᱚ ᱯᱟᱲᱟᱣ ᱠᱟᱱᱟ, ᱱᱩᱠᱩ ᱱᱟᱜ ᱧᱮᱞᱮᱫᱼᱟ ᱠᱚ᱾ ଲେଡିଜ୍ ଭଲେଣ୍ଟିୟର ଭଉଣୀମାନେ। ଏବେ ପର୍ଯ୍ୟନ୍ତ ସାତଟା ଧାବକ ଆସିଛନ୍ତି। ବାଳିକାମାନଙ୍କ 400 ମିଟର ଏବେ ପର୍ଯ୍ୟନ୍ତ ସାତ ଜଣ। ମାନେ ଖେଳରେ ବି ଇଣ୍ଟରେଷ୍ଟ ନାହିଁ, ପାଠରେ ବି ଇଣ୍ଟରେଷ୍ଟ ନାହିଁ, ଖେଳରେ ବି ଇଣ୍ଟରେଷ୍ଟ ନାହିଁ। ତ ମା ବାପାଙ୍କୁ ଏହି ଅନୁରୋଧ ରହୁଛି ଯେ ଦୟାକରି ତାଙ୍କ ଛୁଆ ପିଲାକୁ ଟିକେ ଗାଇଡ୍ କରନ୍ତୁ ଓ କମ୍ ସେ କମ୍ ପାଠରେ ନହେଲେ ବି ସ୍ପୋର୍ଟସରେ ବି ଯୋଗଦାନ କରିବା ପାଇଁ। ᱠᱩᱲᱤ ᱠᱚᱣᱟᱜ ᱯᱩᱱᱫᱷᱟᱣ ᱫᱟᱹᱲ ᱟᱹᱪᱩᱨ, ᱡᱟᱦᱟᱸᱭ ᱜᱮ ᱛᱷᱟᱨᱰ ᱰᱤᱵᱷᱤᱥᱚᱱ ᱨᱮ ᱠᱚᱲᱟ ᱚᱲᱟᱜ ᱵᱷᱤᱛᱤᱨ ᱛᱮᱵᱚᱱ ᱵᱚᱞᱚ ᱦᱤᱡᱩᱜᱼᱟ᱾ ଆମ କମିଟିର ମହିଳା ଭଲେଣ୍ଟିୟର, ବାଳିକା ଭଉଣୀମାନେ ଆସୁନାହାନ୍ତି କ'ଣ ପାଇଁ? ପ୍ରାଇଜ୍ ନେବା ପାଇଁ ଚାହୁଁନାହାନ୍ତି ନା କ'ଣ? ଆହୁରି ଅଧିକରୁ ଅଧିକ ଆସନ୍ତୁ, ଆକର୍ଷଣୀୟ ପ୍ରାଇଜ୍ ଅଛି। ବାଳିକାମାନଙ୍କ ସରିଲେ ଧୀରେ ଧୀରେ ମହିଳାମାନଙ୍କର ଖେଳ ସବୁ ରହିଛି, ଆକର୍ଷଣୀୟ ଖେଳ। ଆପଣମାନେ ମଧ୍ୟ ରେଡ଼ିରେ ଥିବେ। ଗୋଟେ ଟାଣି ଦିଅନ୍ତୁ, ଶୀଘ୍ର ଶୀଘ୍ର ସାଇଡ୍ ହେଇଯାନ୍ତୁ, ସାଇଡ୍ ହେଇଯାନ୍ତୁ, ସାଇଡ୍ ହେଇଯାନ୍ତୁ, ସାଇଡ୍, ସାଇଡ୍। ବୁଲନ୍ତୁ, ବୁଲନ୍ତୁ, ବୁଲନ୍ତୁ। ଏକ, ପ୍ରଥମ ରାଉଣ୍ଡ କମ୍ପ୍ଲିଟ୍ ହେଇଛି। ᱛᱟᱭᱚᱢ ᱦᱚᱸ ᱵᱟᱵᱚ ᱫᱟᱲᱮᱭᱟᱜ ᱠᱟᱱᱟ᱾ ᱱᱟᱥᱮ ᱱᱟᱥᱮ ᱟᱹᱰᱤ ᱛᱟᱭᱚᱢ ᱦᱚᱸ ᱵᱟᱵᱚ ᱫᱟᱲᱮᱭᱟᱜ ᱠᱟᱱᱟ᱾ ᱡᱟ ᱦᱳ, ᱡᱟ ᱦᱳ, ᱨᱟᱹᱥᱠᱟᱹ ᱜᱮᱠᱚ ᱛᱟᱭᱚᱢ ᱠᱮᱜᱼᱟ᱾ ᱱᱤᱛᱚᱜ ତୃତୀୟ ରାଉଣ୍ଡ କମ୍ପ୍ଲିଟ, ଶେଷ ରାଉଣ୍ଡ। ଜୋରଦାର କରତାଳି ହେଇଯାଉ, ଜୋରଦାର କରତାଳି ହେଇଯାଉ। ଏବଂ ସୁରେନ୍ଦ୍ର ନାୟକ, ଇଣ୍ଡିଆନ ଏକ୍ସ ଆର୍ମି ଅଜିତ କୁମାର। ᱠᱚᱲᱟ ᱱᱟᱦᱟᱜ ᱠᱚ ᱟᱹᱪᱩᱨᱚᱜᱼᱟ᱾ ᱠᱚᱲᱟ ᱫᱷᱟᱨᱟ ᱛᱮ ᱢᱤᱫᱴᱤᱡ ᱞᱟᱠᱤ ᱰᱨᱚ ᱰᱟᱣᱟ ᱤᱫᱤ ᱠᱟᱛᱮ, ᱛᱚ ᱚᱱᱟᱨᱮ ᱯᱟᱹᱨᱪᱤ ᱧᱟᱢᱚᱜᱼᱟ, ᱯᱮᱱ ᱦᱚᱸ ᱧᱟᱢᱚᱜᱼᱟ᱾ ᱠᱷᱟᱹᱞᱤ ᱧᱩᱛᱩᱢ ᱟᱨ ᱟᱹᱛᱩ ᱧᱩᱛᱩᱢ ᱚᱞ ᱠᱟᱛᱮ ᱱᱟᱦᱟᱜ ᱥᱟᱢᱵᱟᱣ ᱯᱮ ᱛᱟᱵᱚ᱾ ᱧᱮᱧᱮᱞᱤᱭᱟᱹ ᱵᱚᱭᱦᱟ ᱢᱤᱥᱤ ᱠᱚ ᱞᱟᱹᱜᱤᱫ ᱦᱚᱸ ᱯᱨᱟᱭᱤᱡᱽ ᱫᱚᱦᱚ ᱟᱠᱟᱱᱟ᱾ ᱧᱩᱛᱩᱢ ᱟᱨ ᱟᱹᱛᱩ ᱧᱩᱛᱩᱢ ᱚᱸᱰᱮ ᱚᱞ ᱠᱟᱛᱮ ᱥᱟᱢᱵᱟᱣ ᱯᱮ ᱟᱨ ᱞᱟᱠᱤ ᱰᱨᱚ ᱦᱩᱭᱩᱜᱼᱟ᱾ ᱚᱞ ᱦᱮᱯᱨᱟᱣ, ᱡᱟᱦᱟᱸᱭ ᱵᱚᱭᱦᱟ ᱵᱚᱱ ᱠᱚ ᱵᱷᱟᱜᱽ ᱤᱫᱤ ᱥᱟᱱᱟᱭᱮᱫ ᱵᱚᱱᱟ, ᱥᱮᱞᱮᱫᱚᱜ ᱥᱟᱱᱟᱭᱮᱫ ᱵᱚᱱᱟ, ᱩᱥᱟᱹᱨᱟ ᱜᱚᱰᱟ ᱵᱷᱤᱛᱤᱨ ᱛᱮᱵᱚᱱ ᱵᱚᱞᱚ ᱦᱤᱡᱩᱜᱼᱟ᱾ ᱢᱳᱥᱴ ᱟᱴᱨᱟᱠᱴᱤᱵᱷ ᱜᱮᱢ, ᱡᱟᱦᱟᱸ ᱪᱮ ᱢᱮᱱᱚᱜᱚᱜ ᱠᱟᱱᱟ ᱞᱟᱠᱤ ᱰᱨᱚ 2024᱾ ᱡᱚᱛᱚ ᱧᱮᱧᱮᱞᱤᱭᱟᱹ ᱵᱚᱭᱦᱟ ᱢᱤᱥᱤ ᱠᱚ ᱦᱚᱠᱫᱟᱨ ᱫᱟᱲᱮᱭᱟᱜ ᱠᱚ, ᱚᱱᱟ ᱚᱠᱚᱭ ᱚᱞᱪᱤᱠᱤ ᱛᱮ ᱚᱞ ᱦᱮᱯᱨᱟᱣ᱾ ᱱᱚᱣᱟ ᱥᱮᱨᱢᱟ ᱢᱟ ᱟᱹᱰᱤ ᱠᱚᱢ ᱜᱮ ᱚᱞᱪᱤᱠᱤ ᱛᱮ ᱚᱞ ᱦᱮᱯᱨᱟᱣ ᱥᱮᱞᱮᱫ ᱟᱠᱟᱱᱟ ᱠᱚ᱾ ᱞᱟᱠᱤ ᱰᱨᱚ ଟାଟା ଶାଲିମାର ଏକ୍ସପ୍ରେସ ଭଳିଆ ଚାଲିଯାଉ। ଏମିତି କଲେ ତ ତୁମେ ସକାଳ ହେଇଯିବ ହେଲେ ବି ନାଇଁ ପାରବ। ᱞᱟᱠᱤ ᱰᱨᱚ ᱵᱟᱠᱷᱨᱟ ᱧᱩᱛᱩᱢ ᱟᱨ ଚାରିଧାର ବୁଲିବା ପାଇଁ ପଡ଼ିବ, ତେଣୁକରି ସାଙ୍ଗେ କାଗଜ ଫାଗଜ ଟିକେ ଟିକେ ଦେଇ ଦେଇ। ଲୋକମାନଙ୍କର କରତାଳି ନାହିଁ, ଏତେ କମଜୋରି କି ପାଇଁ? ଜୋରଦାର କରତାଳି ହେଇଯାଉ। ଅଷ୍ଟମ ରାଉଣ୍ଡ କମ୍ପ୍ଲିଟ ହେବାକୁ ଯାଉଛି। ପ୍ରାଇଜର ହକଦାର ହେଇଛନ୍ତି। ମଉସାକୁ ବହୁତ ବହୁତ ଧନ୍ୟବାଦ। ଆଉ ଗୋଟେ ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱚᱸ, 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 ᱥᱟᱱᱟᱢ ᱠᱚ ᱱᱟᱯᱟᱭ ᱜᱮ ᱛᱟᱵᱚᱱ᱾ ବୋତଲ ରେସ୍, ମହିଳା ଭଉଣୀମାନଙ୍କର ବିସଲାରୀ ରେସ୍। ଚାଲ ମାଙ୍କଡ଼ ଭାଇମାନଙ୍କର। ମହିଳା ଭଉଣୀମାନଙ୍କର ବୋତଲ ରେସ୍, ବୋତଲରେ ପାଣି ଅଛି, ସେଇଠି ମୁଣ୍ଡରେ ଦେଇକି ଦୌଡ଼ିବ। ହଁ, ଚାଲନ୍ତୁ, ଯିଏ ହାତରେ ଧରିଲା, ସେ ᱡᱟᱦᱟᱸᱭ ᱵᱚᱛᱚᱞ ᱫᱟᱹᱲ ᱵᱚᱛᱚᱞ ᱤᱫᱤ ᱠᱟᱛᱮ ᱪᱟᱞᱟᱜ ᱯᱮ᱾ ପାଣି ବୋତଲ ଫ୍ରି। ଦେଖିବା ଆକର୍ଷଣୀୟ ଖେଳ। ଦର୍ଶକ ବନ୍ଧୁମାନେ ଟିକେ କରତାଳି ଦିଅନ୍ତୁ। ଦେଖିବା କିଏ ବିଜୟୀ ହେଉଛନ୍ତି। ଦି ଜଣ ପ୍ରତିଯୋଗୀ ପାଖାପାଖି ପହଞ୍ଚନ୍ତି। ବାହ, ବାହ। ᱡᱟᱦᱟᱸ ᱱᱚᱰᱮ ᱠᱷᱮᱲᱚ ᱵᱚ ᱧᱮᱞᱮᱫᱼᱟ, ᱱᱚᱣᱟ ᱫᱚ ᱵᱩᱰᱷᱟ ᱢᱚᱥᱟᱝ ᱠᱚ ᱢᱟᱝᱠᱚᱰᱚ ᱠᱷᱮᱲᱚ᱾ ᱱᱚᱣᱟ ᱢᱟᱝᱠᱚᱰᱚ ᱠᱷᱮᱲᱚ ᱧᱮᱞ ᱠᱚᱯᱮ ᱪᱮᱫ ᱞᱮᱠᱟ ᱠᱚ ᱠᱷᱮᱲᱚᱭᱮᱫᱼᱟ ᱛᱟᱵᱚᱱ ᱵᱩᱰᱷᱟ ᱢᱚᱥᱟᱝ ᱠᱚ ᱢᱟᱝᱠᱚᱰᱚ ᱠᱷᱮᱲᱚ᱾ ମାଙ୍କଡ଼ ଖେଳ ଚାଲିଛି, ଆକର୍ଷଣୀୟ ଖେଳ, ମାଙ୍କଡ଼ ଖେଳ, ବୁଢ଼ା ମଉସାମାନଙ୍କର। ବେଲୁନ ଗଇଁଠି ଦୌଡ଼। ᱛᱟᱭᱚᱢ ᱥᱮᱫ ᱠᱚ ᱵᱟᱹᱧ ᱞᱚᱠᱠᱷᱤ ᱟᱱᱟ ᱵᱷᱟᱹᱭ᱾ ଆକର୍ଷଣୀୟ ଖେଳ, ବର୍ତ୍ତମାନର ଆକର୍ଷଣୀୟ ଖେଳ। ᱡᱟᱦᱳ, ᱟᱹᱰᱤ ᱛᱟᱲᱟᱛᱟᱲᱤ ᱠᱚ ᱛᱟᱯᱟᱢ ᱠᱟᱱᱟ᱾ ᱱᱩᱠᱩ ᱜᱟᱹᱲᱤ ᱟᱹᱰᱤ ᱛᱟᱲᱟᱛᱟᱲᱤ ᱠᱚ ᱛᱟᱯᱟᱢ ᱠᱟᱱᱟ, ᱠᱤᱱᱛᱩ ᱵᱟᱠᱚ ᱛᱟᱯᱟᱢ ᱫᱟᱲᱮᱭᱟᱜ ᱠᱟᱱᱟ, ᱵᱟᱠᱚ ᱜᱮᱯᱮᱨ ᱫᱟᱲᱮᱭᱟᱜ ᱠᱟᱱᱟ᱾ ᱮᱠᱮᱱ ᱦᱟᱲᱟᱢ ᱜᱟᱹᱲᱤ ᱠᱟᱱᱟ ᱛᱟᱠᱚ᱾ ᱱᱚᱰᱮ ᱡᱟᱦᱟᱸ ᱵᱚ ᱧᱮᱞᱮᱜᱼᱟ ᱠᱷᱮᱲᱚ, ᱱᱚᱣᱟ ᱫᱚ ᱦᱟᱲᱟᱢ ᱜᱟᱹᱲᱤ ᱠᱚᱣᱟᱜ ᱰᱟᱴᱟ ᱠᱚ ᱛᱟᱠᱚ ᱢᱩᱨ ᱪᱟᱵᱟ ᱟᱠᱟᱱᱟ᱾ ᱪᱟᱭᱞᱚᱢ ᱜᱮᱨ ᱮᱱᱮᱡ᱾ ᱫᱮᱞᱟ ᱵᱚᱱ ᱱᱚᱰᱮ ᱵᱚᱱ ᱧᱮᱞᱮᱫ ᱠᱚᱣᱟ ᱱᱩᱠᱩ ᱦᱟᱲᱟᱢ ᱜᱟᱹᱲᱤ ᱪᱮᱫ ᱞᱮᱠᱟ ᱠᱚ ᱮᱱᱮᱡ ᱠᱟᱱᱟ᱾ ᱟᱹᱰᱤ ᱨᱟᱹᱥᱠᱟᱹ ᱜᱮ, ᱟᱹᱰᱤ ᱢᱚᱡᱟ ᱜᱮ, ᱟᱨ ᱫᱚᱨᱥᱚᱠ ᱠᱚᱦᱚᱸ ᱟᱹᱰᱤ ᱡᱳᱨ ᱠᱚ ᱡᱟᱦᱟᱸ ᱠᱚ ᱥᱟᱨᱦᱟᱣᱮᱫ ᱠᱚᱣᱟ ᱟᱨ ᱠᱚ ᱱᱚᱣᱟ ᱠᱷᱮᱲᱚ